ᱤᱧᱟᱹᱜ ᱤᱭᱩᱴᱩᱵᱽ ᱪᱮᱱᱮᱞ ᱛᱮᱧ ᱦᱮᱡ ᱠᱟᱛᱮ ᱟᱹᱰᱤ ᱫᱩᱠ ᱨᱮ ᱟᱨ ᱫᱟᱭᱟ ᱨᱮᱭᱟᱜ ᱠᱷᱚᱵᱚᱨ ᱱᱤᱭᱟᱹ ᱠᱟᱛᱮ ᱜᱟᱛᱮ ᱠᱚ᱾ ᱟᱨ ᱫᱩᱠ ᱨᱮ ᱟᱨ ᱫᱟᱭᱟ ᱨᱮᱭᱟᱜ ᱠᱷᱚᱵᱚᱨ ᱫᱚ ᱱᱚᱣᱟ ᱜᱮ, ᱢᱤᱫᱴᱮᱱ 25 ᱵᱚᱪᱷᱚᱨ ᱨᱮᱱ ᱠᱚᱲᱟ ᱵᱟᱯᱞᱟ ᱦᱤᱞᱳᱜ ᱜᱮ ᱯᱷᱟᱹᱥᱤ ᱜᱚᱡᱚᱜ ᱠᱟᱱᱟ ᱜᱟᱛᱮ ᱠᱚ᱾ ᱟᱨ ᱪᱮᱫᱟᱜ ᱯᱷᱟᱹᱥᱤ ᱜᱚᱡᱚᱜ ᱠᱟᱱᱟ ᱚᱱᱟ ᱫᱚᱵᱚᱱ ᱵᱟᱲᱟᱭᱟ ᱜᱟᱛᱮ ᱠᱚ᱾ ᱟᱨ ᱡᱚᱠᱷᱚᱱ ᱟᱡ ᱵᱟᱵᱟ ᱟᱨ ᱩᱱᱤ ᱠᱚᱲᱟ ᱨᱮ ᱡᱷᱟᱜᱽᱲᱟ ᱦᱩᱭᱩᱜ ᱠᱟᱱᱟ ᱜᱟᱛᱮ ᱠᱚ, ᱟᱨ ᱱᱚᱣᱟ ᱜᱮ ᱡᱷᱟᱜᱽᱲᱟ ᱦᱩᱭᱩᱜ ᱠᱟᱱᱟ ᱡᱚᱠᱷᱚᱱ ᱩᱱᱤ ᱠᱚᱲᱟ ᱫᱚ ᱵᱟᱹᱨᱭᱟᱹᱛ ᱪᱟᱞᱟᱜ ᱵᱟᱠᱷᱨᱟ ᱟᱡ ᱵᱟᱵᱟ ᱜᱟᱹᱰᱤ ᱵᱟᱭ ᱵᱷᱟᱲᱟ ᱫᱟᱲᱮᱭᱟᱫᱟ, ᱟᱨ ᱯᱮᱲᱟ ᱠᱚ ᱡᱚᱢ ᱦᱚᱪᱚ ᱠᱚ ᱵᱟᱠᱷᱨᱟ ᱥᱮ ᱟᱡᱨᱮᱱ ᱵᱟᱹᱨᱭᱟᱹᱛ ᱪᱟᱣᱞᱮ ᱠᱚ ᱵᱟᱭ ᱤᱫᱤ ᱠᱷᱟᱹᱛᱤᱨ ᱛᱮ ᱩᱱᱤ ᱫᱚᱭ ᱯᱷᱟᱹᱥᱤ ᱦᱚᱪᱚᱜ ᱠᱟᱱᱟ ᱜᱟᱛᱮ ᱠᱚ᱾ ᱟᱹᱠᱤᱱ ᱛᱟᱞᱟ ᱡᱷᱟᱜᱽᱲᱟ ᱦᱩᱭᱩᱜ ᱠᱟᱱᱟ, ᱟᱨ ᱡᱷᱟᱜᱽᱲᱟ ᱨᱮ ᱡᱚᱠᱷᱚᱱ ᱟᱡ ᱵᱟᱵᱟᱭ ᱵᱩᱡᱷᱟᱹᱣ ᱠᱟᱱᱟ, "ᱵᱮᱴᱟ ᱧᱮᱞ ᱢᱮ, ᱟᱵᱚ ᱫᱚ ᱨᱮᱸᱜᱮᱡ ᱦᱚᱲ ᱠᱟᱱᱟ ᱵᱚᱱ, ᱟᱵᱚ ᱴᱷᱮᱱ ᱚᱱᱠᱟᱱᱟᱜ ᱯᱚᱭᱥᱟ ᱴᱟᱠᱟ ᱵᱟᱹᱱᱩᱜᱼᱟ, ᱟᱵᱚ ᱦᱚᱲ ᱦᱚᱯᱚᱱ ᱵᱚᱱ ᱨᱮᱸᱜᱮᱡ ᱜᱮᱭᱟ ᱵᱚᱱ, ᱟᱨ ᱟᱵᱚ ᱫᱚ ᱰᱷᱮᱨ ᱛᱮᱵᱚᱱ ᱨᱮᱸᱜᱮᱡ ᱜᱮᱭᱟ, ᱟᱨ ᱱᱚᱜᱼᱚ ᱱᱚᱝᱠᱟ ᱵᱟᱵᱚᱱ ᱠᱩᱞᱟᱹᱣ ᱡᱩᱲᱟᱹᱣ ᱫᱟᱲᱮᱭᱟᱜ ᱠᱟᱱᱟ, ᱟᱨ ᱱᱚᱝᱠᱟ ᱛᱮᱜᱮ ᱵᱚᱱ ᱛᱟᱵ ᱠᱟᱜᱼᱟ᱾" ᱡᱚᱠᱷᱚᱱ ᱠᱚᱲᱟ ᱫᱚ ᱢᱚᱱᱮᱨᱮ ᱟᱹᱰᱤ ᱠᱷᱟᱨᱟᱯ ᱮ ᱦᱩᱫᱤᱥ ᱠᱮᱫᱟ, ᱟᱨ ᱟᱹᱰᱤ ᱠᱟᱹᱦᱤᱥ ᱱᱟᱭ, ᱟᱨ ᱚᱱᱟᱛᱮ ᱨᱟᱸᱜᱟᱣ ᱛᱮ ᱥᱮᱛᱟᱜ ᱵᱮᱞᱟ ᱨᱮ ᱜᱟᱭᱮᱵ ᱱᱟ, ᱡᱟᱦᱟᱸ ᱫᱟᱜ ᱵᱟᱯᱞᱟ ᱨᱮ ᱥᱚᱢᱚᱭ ᱛᱟᱦᱮᱱ ᱠᱟᱱᱟ, ᱩᱱ ᱥᱚᱢᱚᱭ ᱜᱟᱭᱮᱵ ᱱᱟᱭ, ᱟᱨ ᱵᱟᱭ ᱧᱟᱢᱚᱜ ᱠᱟᱱᱟ ᱜᱟᱛᱮ ᱠᱚ᱾ ᱟᱨ ᱡᱚᱱ ᱟᱛᱳ ᱨᱮ ᱦᱚᱲ ᱥᱮᱸᱫᱽᱨᱟᱭᱮ ᱠᱟᱱᱟ, ᱯᱩᱨᱟᱹ ᱚᱱᱟ ᱠᱚ ᱟᱰᱮ ᱯᱟᱥᱮ ᱨᱮ, ᱢᱮᱱᱠᱷᱟᱱ ᱩᱱᱤ ᱫᱚ ᱵᱟᱠᱚ ᱧᱟᱢᱮ ᱠᱟᱱᱟ᱾ ᱟᱨ ᱥᱮᱛᱟᱜ ᱠᱷᱚᱱ ᱟᱹᱭᱩᱵ ᱱᱟ, ᱯᱷᱳᱱ ᱠᱚ ᱞᱟᱜᱟᱣᱮᱫ ᱠᱟᱱᱟ, ᱯᱷᱳᱱ ᱦᱚᱸ ᱵᱟᱝ ᱞᱟᱜᱟᱜ ᱠᱟᱱ ᱛᱟᱭᱟ ᱜᱟᱛᱮ ᱠᱚ᱾ ᱟᱨ ᱡᱚᱠᱷᱚᱱ ᱫᱚᱥᱟᱨ ᱦᱤᱞᱳᱜ ᱦᱩᱭᱱᱟ, ᱫᱚᱥᱟᱨ ᱦᱤᱞᱳᱜ ᱟᱠᱚ ᱟᱹᱛᱩ ᱟᱰᱮ ᱯᱟᱥᱮ ᱨᱮ ᱢᱤᱫᱴᱮᱱ ᱵᱩᱨᱩ ᱛᱟᱦᱮᱸ ᱠᱟᱱᱟ, ᱦᱩᱰᱤᱧ ᱦᱩᱰᱤᱧ ᱵᱩᱨᱩ, ᱚᱸᱰᱮ ᱜᱮ ᱟᱠᱟ ᱜᱚᱡᱚᱜ ᱠᱟᱱᱟ ᱜᱟᱛᱮ ᱠᱚ᱾ ᱟᱨ ᱱᱚᱣᱟ ᱠᱷᱚᱵᱚᱨ ᱫᱚ ᱦᱩᱭᱩᱜ ᱠᱟᱱᱟ ᱜᱟᱛᱮ ᱠᱚ, ᱜᱤᱨᱤᱰᱤ ᱡᱮᱞᱟ ᱨᱮ ᱛᱤᱥᱨᱤ ᱛᱷᱟᱱᱟ ᱯᱟᱱᱫᱟᱱᱴᱟᱬ ᱟᱹᱛᱩ ᱨᱮ ᱠᱟᱱᱟ ᱜᱟᱛᱮ ᱠᱚ᱾ ᱟᱨ ᱩᱱᱤ ᱠᱚᱲᱟ ᱧᱩᱛᱩᱢ ᱠᱟᱱᱟ ᱵᱤᱡᱚᱭ ᱢᱟᱨᱟᱱᱰᱤ, ᱟᱨ ᱟᱡ ᱵᱟᱵᱟ ᱧᱩᱛᱩᱢ ᱜᱳᱞᱟ ᱢᱟᱨᱟᱱᱰᱤ, ᱟᱡ ᱜᱚᱜᱚ ᱧᱩᱛᱩᱢ ᱥᱟᱹᱡᱽᱞᱤ ᱥᱚᱨᱮᱱ᱾ ᱟᱨ ᱜᱟᱛᱮ ᱠᱚ, ᱱᱩᱭ ᱠᱚᱲᱟ ᱫᱚ ᱱᱚᱜᱼᱚ ᱱᱚᱝᱠᱟ ᱠᱷᱟᱹᱛᱤᱨ ᱛᱮ ᱯᱟᱹᱥᱤ ᱜᱚᱡᱚᱜ ᱠᱟᱱᱟ ᱜᱟᱛᱮ ᱠᱚ᱾ ᱤᱧᱟᱹᱜ ᱢᱮᱱ ᱠᱟᱱᱟ ᱜᱟᱛᱮ ᱠᱚ, ᱱᱚᱣᱟ ᱫᱚ ᱚᱠᱚᱭ ᱜᱟᱹᱞᱛᱤ ᱠᱮᱫᱟ, ᱚᱱᱟ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱤᱧᱟᱹᱜ ᱚᱯᱤᱱᱤᱭᱚᱱ ᱠᱟᱱ ᱛᱤᱧᱟᱹ, ᱱᱩᱭ ᱠᱚᱲᱟ ᱫᱚ ᱜᱟᱹᱞᱛᱤ ᱠᱟᱱ ᱛᱟᱭᱟ᱾ ᱵᱟᱵᱟ ᱫᱚ ᱪᱮᱫ ᱪᱤᱠᱟᱹᱭᱟ? ᱱᱩᱭ ᱦᱟᱲᱟᱢᱚᱜ ᱠᱟᱱᱟ ᱠᱚ, ᱩᱢᱮᱨ ᱥᱮᱫ ᱵᱟᱲᱦᱟᱣ ᱤᱫᱤᱜ ᱠᱟᱱᱟ ᱠᱚ, ᱢᱟᱱᱮ ᱜᱷᱟᱴᱟᱣ ᱤᱫᱤᱜ ᱠᱟᱱᱟ ᱠᱚ, ᱟᱨ ᱩᱱᱤ ᱪᱮᱫ ᱪᱤᱠᱟᱹᱭᱟ? ᱟᱵᱚ ᱠᱚ ᱵᱟᱵᱟ ᱨᱮ ᱪᱮᱫᱟᱜ ᱵᱚᱱ ᱰᱤᱯᱮᱱᱰᱚᱜᱼᱟ? ᱟᱢ ᱠᱟᱹᱴᱤᱡ ᱠᱚᱲᱟ ᱫᱚ ᱵᱟᱝ ᱠᱟᱱᱟᱢ, ᱟᱢ ᱫᱚ 25 ᱵᱚᱪᱷᱚᱨ ᱨᱮᱱ ᱠᱚᱲᱟ ᱠᱟᱱᱟᱢ᱾ 25 ᱵᱚᱪᱷᱚᱨ ᱨᱮ ᱠᱚᱲᱟ ᱫᱚ ᱟᱹᱰᱤ ᱞᱟᱹᱴᱩ ᱠᱚᱲᱟ ᱵᱚᱱ ᱦᱩᱭᱩᱜ ᱠᱟᱱᱟ, ᱵᱩᱡᱽ ᱢᱮ ᱜᱟᱛᱮ ᱠᱚ᱾ 18 ᱵᱚᱪᱷᱚᱨ ᱦᱚᱸ ᱠᱟᱹᱢᱤ ᱵᱚᱱ ᱫᱟᱲᱮᱭᱟᱜᱼᱟ ᱜᱟᱛᱮ ᱠᱚ᱾ ᱟᱨ ᱵᱩᱡᱽ ᱢᱮ, ᱟᱢ 7 ᱥᱟᱞ ᱵᱮᱠᱟᱨ ᱡᱤᱭᱚᱱ ᱡᱤᱣᱮᱫ ᱠᱮᱫᱟ, ᱟᱨ ᱟᱢ ᱵᱟᱵᱟ ᱪᱮᱛᱟᱱ ᱨᱮ ᱱᱚᱝᱠᱟᱱᱟᱜ ᱫᱳᱥ ᱮᱢ ᱞᱟᱫᱮᱭᱮᱫᱟ, ᱟᱨᱮᱢ ᱯᱟᱹᱥᱤ ᱜᱚᱡᱚᱜ ᱠᱟᱱᱟ ᱜᱟᱛᱮ ᱠᱚ᱾ ᱱᱚᱣᱟ ᱫᱚ ᱟᱹᱰᱤ ᱵᱷᱩᱞᱤᱧ ᱢᱮᱛᱟᱜᱼᱟ ᱚᱱᱟ ᱠᱚᱲᱟ ᱪᱮᱛᱟᱱ ᱨᱮ᱾ ᱡᱩᱫᱤ ᱟᱢᱟᱜ ᱢᱚᱡᱽ ᱛᱮ ᱵᱟᱯᱞᱟ ᱨᱮ ᱥᱚᱠ ᱢᱮᱱᱟᱜ ᱛᱟᱢᱟ, ᱛᱚᱵᱮ ᱫᱚ ᱟᱢ ᱪᱮᱫ ᱮᱢ ᱪᱮᱠᱟ ᱫᱟᱲᱮᱭᱟᱜᱼᱟ? 1 ᱵᱚᱪᱷᱚᱨ ᱵᱟᱦᱨᱮ ᱫᱤᱥᱚᱢ ᱦᱮᱡ ᱞᱮᱱᱠᱷᱟᱱ ᱟᱨ ᱠᱚᱢ ᱥᱮ ᱠᱚᱢ ᱯᱚᱭᱥᱟ 1 ᱞᱟᱠᱷ ᱴᱟᱠᱟ ᱫᱚ 1 ᱵᱚᱪᱷᱚᱨ ᱮᱢ ᱡᱚᱢᱟ ᱫᱟᱲᱮᱭᱟᱜ ᱜᱮᱭᱟ ᱜᱟᱛᱮ ᱠᱚ᱾ ᱚᱱᱟ ᱯᱚᱭᱥᱟ ᱡᱚᱜᱟᱲ ᱠᱟᱛᱮ ᱟᱢᱟᱜ ᱢᱚᱱᱮ ᱞᱮᱠᱟᱢ ᱵᱟᱯᱞᱟ ᱠᱚᱜᱼᱟ, ᱟᱢ ᱪᱮᱫ ᱞᱮᱠᱟᱢ ᱢᱮᱱ ᱠᱮᱛᱟᱢᱟ, ᱜᱚᱜᱚ ᱵᱟᱵᱟ ᱯᱟᱨᱥᱮᱱ ᱵᱟᱝ ᱦᱩᱭ ᱠᱚᱜᱼᱟ, ᱟᱨ ᱨᱟᱜ ᱦᱚᱸ ᱵᱟᱝ ᱦᱩᱭ ᱠᱚᱜᱼᱟ, ᱟᱨ ᱟᱢᱟᱜ ᱡᱤᱭᱚᱱ ᱦᱚᱸ ᱵᱟᱧᱪᱟᱣ ᱛᱟᱦᱮᱸ ᱠᱚᱜᱼᱟ ᱜᱟᱛᱮ ᱠᱚ᱾ ᱡᱩᱫᱤ ᱜᱟᱛᱮ ᱠᱚ ᱟᱯᱮ ᱱᱚᱝᱠᱟᱱ ᱜᱷᱟᱨᱚᱸᱡᱽ ᱠᱷᱚᱱ ᱯᱮ ᱵᱤᱞᱚᱢᱮᱫ ᱠᱟᱱ ᱠᱷᱟᱡ ᱵᱚᱱ, ᱤᱧ ᱦᱚᱸ ᱚᱱᱠᱟᱱ ᱜᱷᱟᱨᱚᱸᱡᱽ ᱠᱷᱚᱱ ᱵᱤᱞᱚᱢ ᱮᱫᱟ ᱜᱟᱛᱮ ᱠᱚ᱾ ᱟᱫᱚ ᱚᱱᱟ ᱫᱚᱧ ᱢᱮᱱᱟ ᱜᱟᱛᱮ ᱠᱚ, ᱟᱵᱚ ᱫᱚ ᱡᱮᱞᱮᱠᱟ ᱤᱧ ᱵᱟᱦᱨᱮ ᱨᱮ ᱢᱤᱱᱟᱹᱧᱟ ᱟᱨ ᱚᱸᱰᱮ ᱠᱷᱚᱱ ᱯᱚᱭᱥᱟ ᱠᱟᱢᱟᱣ ᱮᱫᱟ, ᱟᱨ ᱚᱱᱠᱟ ᱜᱮ ᱟᱯᱮ ᱦᱚᱸ ᱵᱟᱦᱨᱮ ᱦᱤᱡᱩᱜ ᱛᱟᱵᱚᱱ ᱯᱮ ᱟᱨ ᱯᱚᱭᱥᱟ ᱠᱟᱢᱟᱣ ᱛᱟᱵᱚᱱ ᱯᱮ, ᱛᱟᱨᱯᱚᱨ ᱵᱟᱯᱞᱟ ᱨᱮᱯᱮ ᱦᱩᱫᱤᱥ ᱛᱟᱵᱚᱱᱟ ᱜᱟᱛᱮ ᱠᱚ᱾ ᱢᱤᱫ ᱵᱚᱪᱷᱚᱨ ᱜᱮ ᱟᱭᱢᱟ ᱯᱚᱭᱥᱟ ᱦᱩᱭᱩᱜᱼᱟ ᱡᱩᱫᱤ ᱢᱮᱱ ᱨᱮ ᱞᱮᱠᱷᱟᱡ ᱫᱚ ᱜᱟᱛᱮ ᱠᱚ᱾ ᱟᱨ ᱱᱚᱣᱟ ᱠᱚ ᱡᱤᱱᱤᱥ ᱫᱚ ᱡᱟᱦᱟᱸ ᱯᱷᱟᱹᱥᱤ ᱜᱚᱡᱚᱜ, ᱡᱟᱦᱟᱸ ᱡᱚᱢ ᱜᱚᱡᱚᱜ, ᱱᱚᱣᱟ ᱠᱚᱫᱚ ᱟᱹᱰᱤ ᱵᱟᱹᱲᱤᱡ ᱡᱤᱱᱤᱥ ᱤᱧ ᱢᱮᱛᱟᱜ ᱠᱟᱱᱟ ᱜᱟᱛᱮ ᱠᱚ᱾ ᱮᱱᱛᱮ ᱱᱚᱣᱟ ᱫᱚ ᱡᱤᱣᱤ ᱱᱩᱠᱥᱟᱱ ᱠᱟᱱᱟ ᱜᱟᱛᱮ ᱠᱚ᱾ ᱟᱨ ᱡᱟᱦᱟᱸᱭ ᱟᱢ ᱢᱟ ᱴᱷᱤᱠ ᱮᱢ ᱜᱚᱡ ᱮᱱᱟᱢ, ᱟᱨ ᱡᱩᱫᱤ ᱟᱢ ᱠᱷᱟᱹᱛᱤᱨ ᱛᱮ ᱡᱟᱦᱟᱸᱭ ᱠᱩᱲᱤ ᱵᱟᱯᱞᱟ ᱵᱟᱠᱷᱨᱟ ᱥᱟᱡᱟᱣ ᱠᱟᱱᱟᱭ, ᱵᱚᱞᱮ ᱤᱧ ᱡᱟᱶᱟᱭ ᱦᱤᱡᱩᱜᱼᱟ ᱦᱟᱸᱜ, ᱤᱧᱮ ᱤᱫᱤᱭᱤᱧᱟ, ᱛᱚ ᱩᱱᱤᱭᱟᱜ ᱢᱚᱱᱮ ᱨᱮ ᱪᱮᱫ ᱞᱮᱠᱟ ᱦᱩᱭᱩᱜᱼᱟ ᱜᱟᱛᱮ ᱠᱚ? ᱡᱩᱫᱤ ᱩᱱᱤ ᱟᱡ ᱡᱟᱶᱟᱭ ᱜᱮ ᱵᱟᱯᱞᱟ ᱦᱤᱞᱳᱜ ᱜᱮ ᱜᱚᱡᱚᱜᱼᱟᱭ ᱢᱮᱱᱛᱮ, ᱟᱢ ᱡᱩᱫᱤ ᱟᱢ ᱵᱟᱹᱦᱩ ᱜᱮ ᱩᱱ ᱦᱤᱞᱳᱜ ᱜᱚᱡᱚᱜᱼᱟ, ᱛᱚ ᱟᱢᱟᱜ ᱢᱚᱱᱮ ᱨᱮ ᱪᱮᱫ ᱞᱮᱠᱟ ᱵᱩᱡᱷᱟᱹᱜᱼᱟ ᱜᱟᱛᱮ ᱠᱚ? ᱟᱹᱰᱤ ᱠᱷᱟᱨᱟᱯ ᱵᱩᱡᱷᱟᱹᱜᱼᱟ᱾ ᱡᱟᱦᱟᱸ ᱜᱷᱟᱨᱚᱸᱡᱽ ᱨᱮ ᱨᱟᱹᱥᱠᱟᱹ ᱨᱮ ᱛᱟᱦᱮᱸ ᱠᱟᱱᱟ, ᱚᱱᱟ ᱜᱷᱟᱨᱚᱸᱡᱽ ᱨᱮ ᱫᱩᱠ ᱡᱟᱱᱟᱢᱚᱜᱼᱟ, ᱛᱚ ᱪᱮᱫ ᱞᱮᱠᱟ ᱟᱹᱭᱠᱟᱹᱜᱼᱟ ᱜᱟᱛᱮ ᱠᱚ? ᱵᱩᱡᱽ ᱫᱟᱲᱮᱭᱟᱜ ᱟᱢ᱾ ᱱᱚᱝᱠᱟᱱᱟᱜ ᱥᱚᱢᱚᱥᱥᱟ ᱨᱮ ᱢᱮᱱᱟᱜ ᱵᱚᱱ ᱠᱷᱟᱡ, ᱵᱟᱦᱨᱮ ᱵᱚᱱ ᱪᱟᱞᱟᱜᱼᱟ, ᱠᱟᱢᱟᱣ ᱫᱟᱲᱮᱭᱟᱜᱼᱟ ᱵᱚᱱ, ᱟᱭᱢᱟ ᱡᱟᱭᱜᱟ ᱢᱮᱱᱟᱜᱼᱟ ᱜᱟᱛᱮ ᱠᱚ ᱠᱟᱢᱟᱣ ᱵᱟᱠᱷᱨᱟ᱾ ᱟᱨ ᱠᱟᱹᱴᱤᱡ ᱠᱚᱲᱟ ᱫᱚ ᱵᱟᱝ ᱠᱟᱱᱟ ᱵᱚᱱ, ᱟᱨ ᱠᱟᱹᱴᱤᱡ ᱩᱢᱮᱨ ᱨᱮ ᱵᱟᱯᱞᱟ ᱜᱮ ᱟᱞᱚᱵᱚᱱ ᱵᱟᱯᱞᱟᱜ ᱢᱟ᱾ ᱡᱮᱢᱚᱱ 25 ᱥᱟᱞ ᱠᱷᱚᱱ ᱪᱮᱛᱟᱱ ᱜᱮ, ᱡᱮᱢᱚᱱ ᱟᱯᱮ ᱠᱟᱢᱟᱣ ᱯᱮ, ᱠᱟᱢᱟᱣ ᱠᱟᱛᱮ ᱯᱮ ᱫᱚᱦᱚ ᱫᱟᱲᱮᱭᱟᱜᱼᱟ ᱜᱟᱛᱮ ᱠᱚ᱾ ᱟᱨ ᱪᱮᱫ ᱵᱟᱹᱲᱛᱤᱧ ᱢᱮᱱᱟ ᱜᱟᱛᱮ ᱠᱚ, ᱟᱯᱮ ᱡᱚᱛᱚ ᱵᱩᱡᱷᱟᱹᱣ ᱱᱟ ᱯᱮ, ᱟᱨ ᱡᱩᱫᱤ ᱚᱠᱚᱭᱟᱜ ᱜᱟᱹᱞᱛᱤ ᱯᱮ ᱧᱟᱢ ᱮᱫᱟ ᱟᱯᱮ, ᱠᱚᱢᱮᱱᱴ ᱠᱟᱛᱮ ᱞᱟᱹᱭ ᱛᱟᱵᱚᱱ ᱯᱮ ᱜᱟᱛᱮ ᱠᱚ᱾ ᱟᱨ ᱡᱮᱢᱚᱱ ᱵᱟᱲᱟᱭ ᱦᱚᱪᱚᱧ ᱯᱮ, ᱟᱨ ᱱᱚᱝᱠᱟᱱᱟᱜ ᱢᱚᱡᱽ ᱵᱷᱤᱰᱤᱭᱳ ᱟᱹᱜᱩ ᱵᱟᱠᱷᱨᱟ ᱠᱩᱨᱩᱢᱩᱴᱩᱭᱟᱹᱧ ᱜᱟᱛᱮ ᱠᱚ, ᱢᱳᱴᱤᱵᱷᱮᱥᱚᱱ ᱵᱟᱲᱟᱭ ᱛᱤᱧ ᱯᱮ, ᱵᱟᱲᱦᱟᱣ ᱛᱤᱧ ᱯᱮ᱾ ᱟᱨ ᱪᱮᱫ ᱢᱮᱱᱟ, ᱱᱚᱣᱟ ᱯᱩᱨᱟᱹᱯᱩᱨᱤ ᱠᱚᱲᱟᱣᱟᱜ ᱜᱟᱹᱞᱛᱤ ᱠᱟᱱᱟ᱾ ᱱᱚᱝᱠᱟᱱᱟᱜ ᱥᱚᱢᱚᱥᱥᱟ ᱨᱮ ᱡᱩᱫᱤ ᱢᱮᱱᱟᱜ ᱯᱮ ᱠᱷᱟᱡ, ᱱᱚᱣᱟ ᱥᱚᱢᱚᱥᱥᱟ ᱠᱷᱚᱱ ᱩᱰᱩᱠᱚᱜ ᱛᱟᱵᱚᱱ ᱯᱮ ᱟᱨ ᱵᱟᱦᱨᱮ ᱪᱟᱞᱟᱜ ᱛᱟᱵᱚᱱ ᱯᱮ᱾ ᱟᱹᱰᱤ ᱡᱟᱹᱥᱛᱤ ᱯᱚᱭᱥᱟ ᱢᱮᱱᱟᱜᱼᱟ ᱜᱟᱛᱮ ᱠᱚ᱾ ᱢᱮᱱ ᱞᱮᱠᱷᱟᱡ ᱵᱚᱱ, ᱟᱵᱚ ᱥᱟᱱᱛᱟᱲ ᱫᱚ ᱵᱟᱲᱟᱭ ᱜᱮᱭᱟᱵᱚᱱ ᱡᱚᱛᱚ ᱦᱚᱲ ᱵᱚᱱ ᱨᱮᱸᱜᱮᱡ ᱜᱮᱭᱟ, ᱟᱨ ᱨᱮᱸᱜᱮᱡ ᱫᱚ ᱵᱟᱝ ᱪᱟᱵᱟᱜᱼᱟ, ᱟᱨ ᱛᱟᱦᱮᱸ ᱤᱫᱤᱜ ᱜᱮᱭᱟ᱾ ᱟᱨ ᱜᱟᱛᱮ ᱠᱚ, ᱚᱱᱟᱛᱤᱧ ᱢᱮᱱᱟ, ᱨᱮᱸᱜᱮᱡ ᱫᱚ ᱪᱟᱵᱟ ᱦᱚᱪᱚ ᱨᱮᱭᱟᱜ ᱵᱚᱱ ᱠᱩᱨᱩᱢᱩᱴᱩᱭᱟ᱾ ᱟᱨ ᱱᱚᱣᱟ ᱞᱮᱵᱮᱞ ᱡᱟᱦᱟᱸ ᱟᱵᱚᱣᱟᱜ, ᱴᱷᱤᱠ ᱜᱮᱭᱟ, ᱡᱟᱹᱥᱛᱤ ᱪᱮᱫ ᱤᱧ ᱢᱮᱱᱟ ᱜᱟᱛᱮ ᱠᱚ, ᱱᱤᱭᱟᱹ ᱜᱮ ᱢᱩᱪᱟᱹᱫ ᱮᱫᱟ᱾ ᱢᱟ ᱟᱪᱪᱷᱟ, ᱡᱚᱦᱟᱨ᱾